International Sari Dharam Conference 2023᱾ ᱢᱟᱨᱟᱝ ᱯᱮᱲᱟ ᱞᱮᱠᱟᱭ ᱱᱮᱣᱛᱟ ᱦᱚᱪᱚ ᱟᱠᱟᱱ ᱥᱟᱹᱨᱤ ᱫᱷᱚᱨᱚᱢ ᱜᱩᱨᱩ ᱵᱟᱵᱟ, ᱜᱚᱴᱟ ᱥᱚᱝᱥᱟᱨ ᱨᱮᱱ ᱥᱟᱹᱨᱤ ᱟᱵᱚᱣᱟᱜ ᱫᱷᱚᱨᱚᱢ ᱨᱮᱱ ᱢᱩᱞ ᱜᱩᱨᱩ ᱵᱟᱵᱟ ᱥᱚᱢᱟᱭ ᱠᱤᱥᱠᱩ, ᱜᱚᱸᱥᱟᱭ ᱢᱟᱨᱟᱝ ᱵᱩᱨᱩ ᱢᱮᱱᱛᱮᱧ ᱢᱮᱱᱟ᱾ ᱚᱱᱟ ᱥᱟᱶᱛᱮ ᱟᱹᱞᱤᱧ ᱵᱟᱨ ᱦᱚᱲ ᱞᱤᱧ ᱦᱮᱡᱼᱟ, ᱚᱱᱟ ᱫᱤᱥᱚᱢ ᱠᱷᱚᱱ ᱞᱤᱧ ᱦᱮᱡᱼᱟ, ᱚᱠᱟᱴᱟᱜ ᱫᱚ ᱜᱚᱴᱟ ᱢᱚᱧᱪᱯᱩᱨᱤ ᱨᱮᱭᱟᱜ, ᱜᱚᱴᱟ ᱥᱚᱝᱥᱟᱨ ᱨᱮᱭᱟᱜ ᱡᱚᱛᱚ ᱠᱷᱚᱱ ᱩᱥᱩᱞ ᱵᱩᱨᱩ, ᱚᱠᱟᱴᱟᱜ ᱫᱚ ᱢᱟᱣᱩᱱᱴ ᱮᱵᱷᱟᱨᱮᱥᱴ ᱠᱚ ᱢᱮᱱᱟ, ᱚᱠᱟᱴᱟᱜ ᱫᱚ ᱢᱟᱣᱩᱱᱴ ᱮᱵᱷᱟᱨᱮᱥᱴ ᱠᱚ ᱢᱮᱛᱟᱜᱼᱟ, ᱜᱚᱴᱟ ᱥᱚᱝᱥᱟᱨ ᱨᱮᱭᱟᱜ ᱡᱚᱛᱚ ᱠᱷᱚᱱ ᱩᱥᱩᱞ ᱵᱩᱨᱩ᱾ ᱟᱞᱮ ᱫᱤᱥᱚᱢ ᱠᱷᱚᱱ ᱟᱞᱮ ᱱᱚᱰᱮ ᱵᱷᱟᱨᱚᱛ ᱫᱤᱥᱚᱢ ᱞᱮ ᱦᱮᱡᱼᱟ, ᱚᱱᱟ ᱠᱷᱚᱱ ᱦᱚᱸ ᱩᱥᱩᱞ, ᱚᱱᱟ ᱠᱷᱚᱱ ᱦᱚᱸ ᱢᱟᱨᱟᱝ, ᱚᱱᱟ ᱠᱷᱚᱱ ᱦᱚᱸ ᱟᱫᱚᱨᱥ ᱟᱵᱚᱣᱟᱜ ᱥᱟᱹᱨᱤ ᱫᱷᱚᱨᱚᱢ, ᱟᱵᱚᱣᱟᱜ ᱱᱤᱭᱟᱹ ᱠᱚᱱᱯᱷᱟᱨᱮᱱᱥ ᱨᱮ ᱟᱞᱮ ᱞᱮ ᱥᱟᱢᱤᱞ᱾ ᱚᱱᱟ ᱞᱟᱹᱜᱤᱫ ᱛᱮ ᱱᱤᱭᱟᱹ ᱢᱚᱱᱮ, ᱚᱱᱟ ᱩᱥᱩᱞ ᱵᱩᱨᱩ ᱠᱷᱚᱱ ᱦᱚᱸ, ᱥᱚᱝᱥᱟᱨ ᱨᱮ ᱡᱚᱛᱚ ᱠᱷᱚᱱ ᱩᱥᱩᱞ ᱵᱩᱨᱩ, ᱚᱱᱟ ᱠᱷᱚᱱ ᱦᱚᱸ ᱩᱥᱩᱞ ᱟᱵᱚᱣᱟᱜ ᱟᱫᱚᱨᱥ ᱥᱚᱢᱟᱡᱽ, ᱚᱱᱟ ᱠᱷᱚᱱ ᱦᱚᱸ ᱩᱥᱩᱞ ᱟᱵᱚᱣᱟᱜ ᱫᱷᱚᱨᱚᱢ ᱥᱚᱵᱷᱟ ᱨᱮ ᱟᱵᱚ ᱥᱟᱢᱤᱞ ᱢᱮᱱᱟᱜ ᱵᱚᱱ᱾ ᱚᱱᱟ ᱞᱟᱹᱜᱤᱫ ᱛᱮ ᱟᱵᱚ ᱟᱹᱰᱤ ᱟᱹᱰᱤ ᱡᱚᱛᱚ ᱠᱚᱜᱮ ᱢᱟᱱᱚᱛ ᱡᱚᱦᱟᱨᱤᱧ ᱪᱟᱞ ᱟᱵᱚᱱᱟ᱾ ᱛᱮᱦᱮᱧ ᱠᱩᱥᱤ ᱨᱟᱹᱥᱠᱟᱹᱧ ᱟᱹᱭᱠᱟᱹᱣ ᱮᱫᱟ, ᱩᱱᱟᱹᱜ ᱡᱷᱟᱹᱞ ᱠᱷᱚᱱ ᱟᱞᱮ ᱱᱮᱣᱛᱟ ᱠᱟᱛᱮ ᱫᱷᱚᱨᱚᱢ ᱪᱮᱫ ᱠᱟᱱᱟ, ᱪᱮᱫᱟᱜ ᱡᱟᱹᱨᱩᱲᱟ, ᱫᱷᱚᱨᱚᱢ ᱨᱮᱭᱟᱜ ᱢᱚᱦᱚᱛᱛᱚ ᱪᱮᱫ ᱠᱟᱱᱟ ᱢᱮᱱᱛᱮ ᱪᱟᱨᱪᱟ ᱞᱟᱹᱜᱤᱫ ᱜᱚᱴᱟ ᱥᱚᱝᱥᱟᱨ ᱨᱮᱱ ᱟᱵᱚ ᱢᱟᱱᱚᱛᱟᱱ ᱭᱩᱜᱽ ᱯᱩᱨᱩᱥ ᱞᱮᱠᱟᱛᱮ ᱟᱵᱚ ᱵᱚ ᱢᱟᱱᱟᱣᱮᱭᱟ᱾ ᱥᱚᱢᱟᱭ ᱠᱤᱥᱠᱩᱣᱟᱜ ᱥᱚᱭᱚᱢ ᱟᱭᱟᱜ ᱵᱤᱱᱛᱤ ᱟᱵᱚ ᱵᱚ ᱟᱸᱡᱚᱢ ᱠᱟᱱᱟ, ᱚᱠᱟᱴᱟᱜ ᱫᱚ ᱱᱤᱭᱟᱹ ᱟᱵᱚᱣᱟᱜ ᱜᱚᱴᱟ ᱥᱚᱝᱥᱟᱨ ᱨᱮᱭᱟᱜ ᱫᱷᱚᱨᱚᱢ ᱯᱩᱛᱷᱤ ᱚᱞ ᱠᱮᱫ ᱛᱟᱵᱚᱱ ᱡᱚᱢᱥᱤᱢ ᱵᱤᱱᱛᱤ᱾ ᱱᱤᱭᱟᱹ ᱫᱚ ᱜᱚᱴᱟ ᱥᱚᱝᱥᱟᱨ ᱨᱮ ᱟᱵᱚᱣᱟᱜ ᱟᱭᱰᱮᱱᱴᱤᱴᱤ, ᱟᱵᱚᱣᱟᱜ ᱯᱮᱦᱪᱟᱱᱮ ᱥᱛᱷᱟᱯᱤᱛᱟ, ᱟᱵᱚᱣᱟᱜ ᱟᱹᱨᱤᱪᱟᱹᱞᱤ ᱟᱱ, ᱟᱵᱚᱣᱟᱜ ᱫᱤᱥᱚᱢ ᱨᱮ, ᱵᱷᱟᱨᱚᱛ ᱫᱤᱥᱚᱢ ᱨᱮ, ᱱᱮᱯᱟᱞ ᱫᱤᱥᱚᱢ ᱨᱮ ᱠᱟᱹᱴᱤᱡ ᱢᱟᱹᱴᱤᱡ ᱟᱵᱚᱣᱟᱜ ᱯᱮᱦᱪᱟᱱ ᱞᱟᱹᱜᱤᱫ, ᱟᱵᱚᱣᱟᱜ ᱟᱭᱰᱮᱱᱴᱤᱴᱤ ᱞᱟᱹᱜᱤᱫ ᱟᱵᱚ ᱵᱚᱱ ᱞᱟᱹᱲᱦᱟᱹᱭ ᱠᱟᱱᱟ᱾ ᱞᱮᱠᱤᱱ ᱚᱱᱟ ᱠᱤᱛᱟᱹᱵ, ᱱᱚᱝᱠᱟᱱ ᱠᱤᱛᱟᱹᱵ ᱵᱮᱱᱟᱣ ᱮᱱᱟ, ᱱᱚᱝᱠᱟᱱ ᱟᱭᱰᱮᱱᱴᱤᱴᱤ ᱯᱷᱤᱠᱥ ᱠᱮᱫᱟ, ᱜᱚᱴᱟ ᱥᱚᱝᱥᱟᱨ ᱨᱮ ᱱᱤᱛᱚᱜ ᱫᱚ ᱟᱵᱚᱣᱟᱜ ᱯᱮᱦᱪᱟᱱ ᱮ ᱥᱛᱷᱟᱯᱤᱛ ᱠᱮᱫᱟ᱾ ᱚᱱᱟ ᱞᱟᱹᱜᱤᱫ ᱛᱮ ᱥᱚᱢᱟᱭ ᱠᱤᱥᱠᱩ ᱵᱟᱠᱷᱨᱟ ᱡᱚᱛᱚ ᱦᱚᱲ ᱢᱤᱫ ᱫᱚᱢ ᱛᱷᱟᱭᱚ ᱠᱟᱛᱮ ᱵᱚ ᱥᱣᱟᱜᱚᱛ ᱠᱮᱭᱟ᱾ ᱱᱤᱛᱚᱜ ᱫᱚ ᱟᱵᱚ ᱜᱚᱴᱟ ᱥᱚᱝᱥᱟᱨ ᱨᱮ ᱟᱵᱚᱣᱟᱜ ᱯᱮᱦᱪᱟᱱ ᱥᱟᱹᱨᱤ ᱫᱷᱚᱨᱚᱢ ᱞᱟᱹᱭᱛᱮ, ᱪᱮᱫᱟᱜ ᱠᱤ ᱫᱤᱥᱚᱢ ᱨᱮᱭᱟᱜ ᱯᱮᱦᱪᱟᱱ ᱠᱷᱚᱱ ᱟᱱᱛᱚᱨᱨᱟᱥᱴᱨᱤᱭᱚ ᱯᱮᱦᱪᱟᱱ ᱞᱟᱹᱴᱩᱣᱟ, ᱚᱱᱟ ᱯᱮᱦᱪᱟᱱ ᱥᱛᱷᱟᱯᱤᱛ ᱞᱟᱹᱜᱤᱫ ᱫᱚ ᱱᱤᱛᱚᱜ ᱡᱚᱛᱚ ᱠᱷᱚᱱ ᱞᱟᱹᱴᱩ ᱟᱭᱰᱮᱱᱴᱤᱯᱷᱤᱠᱮᱥᱚᱱ ᱞᱟᱹᱜᱤᱫ ᱫᱚ ᱚᱱᱟ ᱫᱷᱚᱨᱚᱢ ᱠᱟᱱᱟ᱾ ᱚᱱᱟ ᱫᱷᱚᱨᱚᱢ ᱠᱤᱛᱟᱹᱵ ᱵᱮᱱᱟᱣ ᱥᱟᱶᱛᱮ ᱟᱨ ᱚᱱᱟ ᱪᱮᱛᱟᱱ ᱨᱮ ᱵᱳᱭᱜᱟᱱᱤᱠ ᱨᱩᱯ ᱛᱮ, ᱟᱫᱷᱭᱟᱛᱢᱤᱠ ᱨᱩᱯ ᱛᱮ ᱟᱨ ᱥᱟᱹᱨᱤ ᱥᱟᱹᱨᱤ ᱵᱤᱱᱛᱤ ᱠᱟᱛᱮ ᱟᱵᱚ ᱞᱟᱠᱷᱚ ᱠᱟᱨᱳᱲᱚ ᱦᱚᱲ ᱠᱚ ᱟᱸᱡᱚᱢᱮᱫ ᱠᱟᱱ, ᱱᱤᱭᱟᱹ ᱪᱤᱡᱽ ᱥᱟᱢᱟᱱᱭᱚ ᱵᱟᱝ ᱠᱟᱱᱟ᱾ ᱱᱤᱭᱟᱹ ᱫᱚ ᱟᱫᱷᱩᱱᱤᱠ ᱥᱟᱱᱛᱟᱲ ᱥᱚᱢᱟᱡᱽ ᱜᱚᱴᱟ ᱥᱚᱝᱥᱟᱨ ᱨᱮ ᱟᱵᱚᱣᱟᱜ ᱯᱮᱦᱪᱟᱱ ᱥᱛᱷᱟᱯᱤᱛ ᱞᱟᱹᱜᱤᱫ ᱱᱤᱭᱟᱹ ᱯᱚᱦᱞᱟ ᱠᱚᱫᱚᱢ ᱠᱟᱱᱟ, ᱱᱤᱭᱟᱹ ᱮᱛᱤᱦᱟᱥᱤᱠ ᱠᱟᱢ ᱠᱟᱱᱟ᱾ ᱱᱤᱭᱟᱹ ᱜᱚᱴᱟ ᱥᱚᱝᱥᱟᱨ ᱨᱮᱱ ᱦᱚᱲ ᱱᱤᱭᱟᱹ ᱨᱚᱲ ᱠᱚ, ᱱᱤᱭᱟᱹ ᱚᱰᱤᱭᱳ ᱵᱷᱤᱰᱤᱭᱳ ᱢᱟᱨᱯᱷᱚᱛ ᱛᱮᱠᱚ ᱵᱩᱡᱷᱟᱹᱣᱟ᱾ Not only Santal, ᱜᱚᱴᱟ ᱥᱚᱝᱥᱟᱨ ᱨᱮᱱ ᱦᱚᱲ ᱥᱟᱢᱟᱝ ᱨᱮ ᱟᱵᱚ ᱞᱟᱠᱲᱟ ᱞᱮᱠᱟ ᱛᱟᱨᱟᱥ ᱠᱟᱛᱮ ᱵᱚ ᱢᱮᱱ ᱫᱟᱲᱮᱭᱟᱜᱼᱟ, ᱤᱧᱟᱹᱜ ᱫᱷᱚᱨᱚᱢ ᱱᱤᱭᱟᱹ ᱛᱤᱧ, ᱤᱧᱟᱹᱜ ᱯᱮᱦᱪᱟᱱ ᱱᱤᱭᱟᱹ ᱛᱤᱧ, ᱜᱚᱴᱟ ᱥᱚᱝᱥᱟᱨ ᱨᱮ ᱢᱤᱱᱟᱹᱧᱟ᱾ ᱟᱵᱚᱣᱟᱜ ᱟᱱᱛᱚᱨᱨᱟᱥᱴᱨᱤᱭᱚ ᱡᱟᱹᱛᱤ ᱵᱚ ᱵᱮᱱᱟᱣ ᱮᱱᱟ᱾ ᱱᱤᱭᱟᱹ ᱟᱵᱚ ᱞᱟᱹᱜᱤᱫ ᱜᱚᱨᱚᱵᱽ ᱨᱮᱭᱟᱜ ᱠᱟᱛᱷᱟ, ᱟᱨ ᱜᱚᱨᱚᱵᱽ ᱨᱮᱭᱟᱜ ᱯᱚᱞ, ᱟᱨ ᱚᱱᱠᱟᱱ ᱜᱚᱨᱚᱵᱽ ᱟᱨ ᱢᱟᱦᱟᱯᱩᱨᱩᱥ ᱟᱵᱚ ᱥᱟᱢᱟᱝ ᱨᱮ ᱢᱮᱱᱟᱭᱟ, ᱱᱤᱭᱟᱹ ᱟᱵᱚ ᱞᱟᱹᱜᱤᱫ ᱫᱚ ᱥᱳᱵᱷᱟᱜᱽᱭᱚ ᱠᱟᱱᱟ᱾ ᱡᱚᱛᱚ ᱠᱷᱚᱡ ᱢᱟᱨᱟᱝ ᱠᱟᱛᱷᱟ, ᱚᱠᱟᱴᱟᱜ ᱫᱚ ᱜᱩᱨᱩ ᱵᱟᱵᱟ ᱵᱤᱱᱛᱤᱭᱮᱫ ᱠᱟᱱ ᱛᱟᱵᱚᱱ, ᱫᱷᱚᱨᱚᱢ ᱪᱮᱫᱟᱜ ᱜᱚᱨᱚᱵᱽ ᱨᱮᱭᱟᱜ ᱵᱤᱥᱚᱭ ᱠᱟᱱᱟ? ᱚᱠᱟᱴᱟᱜ ᱫᱷᱚᱨᱚᱢ ᱥᱚᱵᱫᱚ ᱵᱚ ᱪᱟᱨᱪᱟ ᱵᱟᱲᱟᱭᱮᱫᱟ ᱱᱤᱛᱚᱜ, ᱚᱱᱟ ᱥᱚᱵᱫᱚ ᱜᱚᱴᱟ ᱥᱚᱝᱥᱟᱨ ᱨᱮ ᱢᱮᱱᱟᱜᱼᱟ᱾ ᱚᱱᱟ ᱫᱷᱚᱨᱚᱢ ᱨᱮᱭᱟᱜ ᱟᱫᱷᱟᱨ ᱛᱮ ᱡᱚᱱᱜᱚᱱᱱᱟ ᱦᱩᱭᱩᱜ ᱠᱟᱱᱟ᱾ ᱚᱱᱟ ᱟᱫᱷᱟᱨ ᱛᱮ ᱵᱚᱞᱮ ᱩᱱᱤᱭᱟᱜ ᱟᱹᱱ ᱟᱹᱨᱤᱪᱟᱹᱞᱤ, ᱩᱱᱤᱭᱟᱜ ᱨᱤᱛᱤ ᱨᱤᱣᱟᱡᱽ, ᱩᱱᱤᱭᱟᱜ ᱯᱳᱨᱟᱬᱤᱠ ᱨᱤᱛᱤ ᱨᱤᱣᱟᱡᱽ, ᱡᱚᱛᱚ ᱪᱤᱡᱽ ᱱᱳᱴᱚᱜ ᱠᱟᱱᱟ᱾ ᱚᱱᱟ ᱚᱱᱩᱥᱟᱨ ᱛᱮ ᱥᱤᱠᱪᱷᱟ ᱱᱤᱛᱤ ᱵᱮᱱᱟᱜ ᱠᱟᱱᱟ᱾ ᱚᱱᱟ ᱚᱱᱩᱥᱟᱨ ᱛᱮ ᱜᱚᱴᱟ ᱥᱚᱝᱥᱟᱨ ᱨᱮᱭᱟᱜ ᱟᱹᱰᱤ ᱟᱭᱢᱟ ᱱᱤᱛᱤ ᱵᱮᱱᱟᱜ ᱠᱟᱱᱟ᱾ ᱚᱱᱟ ᱱᱤᱛᱤ ᱵᱮᱱᱟᱣ ᱨᱮ ᱱᱤᱛᱚᱜ ᱫᱚ ᱟᱵᱚ ᱦᱚᱸ, ᱪᱟᱦᱮ ᱟᱢᱮᱨᱤᱠᱟ, ᱡᱟᱯᱟᱱ, ᱪᱟᱦᱮ ᱡᱟᱦᱟᱸᱴᱟᱜ ᱫᱤᱥᱚᱢ ᱨᱮᱜᱮ, ᱡᱩᱫᱤ ᱫᱷᱚᱨᱚᱢ ᱵᱤᱥᱚᱭ ᱛᱮ ᱱᱤᱛᱤ ᱱᱤᱭᱚᱢ ᱢᱮᱱᱟᱜᱼᱟ, ᱡᱟᱦᱟᱸᱴᱟᱜ ᱵᱤᱥᱚᱭ ᱨᱮᱜᱮ ᱫᱚ ᱟᱵᱚ ᱵᱟᱵᱚ ᱩᱠᱩᱜᱼᱟ᱾ ᱱᱤᱭᱟᱹ ᱡᱚᱢᱥᱤᱢ ᱵᱤᱱᱛᱤ ᱜᱚᱴᱟ ᱥᱚᱝᱥᱟᱨ ᱨᱮᱭᱟᱜ ᱪᱮᱫ ᱞᱮᱠᱟ ᱥᱤᱧ ᱪᱟᱸᱫᱚᱭ ᱢᱟᱨᱥᱟᱞᱟ, ᱟᱵᱚᱣᱟᱜ ᱫᱷᱚᱨᱚᱢ ᱦᱚᱸ, ᱟᱵᱚᱣᱟᱜ ᱥᱚᱢᱟᱡᱽ ᱦᱚᱸ ᱚᱱᱠᱟ ᱜᱮ ᱢᱟᱨᱥᱟᱞᱟ᱾ ᱱᱤᱭᱟᱹ ᱟᱵᱚ ᱞᱟᱹᱜᱤᱫ ᱟᱹᱰᱤ ᱞᱟᱹᱴᱩ ᱯᱚᱞ ᱠᱟᱱᱟ, ᱟᱹᱰᱤ ᱞᱟᱹᱴᱩ ᱩᱯᱞᱚᱵᱽᱫᱷᱤ ᱠᱟᱱᱟ᱾ ᱟᱵᱚᱣᱟᱜ ᱚᱱᱟ ᱠᱟᱨᱚᱱ ᱛᱮᱜᱮ ᱟᱞᱮ ᱱᱮᱯᱟᱞ ᱠᱷᱚᱱ ᱤᱧ ᱦᱮᱡᱼᱟ, ᱫᱚ ᱟᱞᱮ ᱴᱷᱮᱡ ᱦᱚᱸ ᱱᱤᱭᱟᱹ ᱫᱚ ᱫᱷᱚᱨᱚᱢ ᱵᱤᱱᱟ ᱡᱟᱦᱮᱨ ᱛᱷᱟᱱ, ᱵᱤᱱᱟ ᱢᱟᱹᱡᱷᱤ ᱛᱷᱟᱱ ᱛᱮ ᱢᱤᱫᱴᱮᱡ ᱟᱛᱳ ᱦᱚᱸ ᱡᱩᱣᱟᱹᱫ ᱵᱟᱹᱱᱩᱜ ᱛᱟᱞᱮᱭᱟ᱾ ᱟᱞᱮ ᱫᱚ ᱡᱚᱛᱚ ᱥᱟᱱᱛᱟᱲ ᱜᱮ ᱚᱸᱰᱮ ᱥᱟᱹᱨᱤ ᱫᱷᱚᱨᱚᱢ ᱰᱟᱦᱟᱨ ᱨᱮᱜᱮ ᱢᱮᱱᱟᱜ ᱞᱮᱭᱟ᱾ ᱟᱞᱮ ᱫᱚ ᱚᱸᱰᱮ ᱮᱲᱮ ᱯᱨᱮᱠᱴᱤᱥ ᱨᱮᱫᱚ ᱵᱟᱹᱱᱩᱜ ᱞᱮᱭᱟ, ᱟᱞᱮ ᱫᱚ ᱥᱟᱹᱨᱤ᱾ ᱟᱨ ᱚᱠᱟᱴᱟᱜ ᱫᱷᱚᱨᱚᱢ ᱥᱚᱵᱫᱚ ᱠᱟᱱ, ᱥᱟᱱᱛᱷᱟᱞ ᱥᱚᱵᱫᱚ ᱠᱟᱱᱟ, ᱱᱤᱭᱟᱹ ᱫᱚ ᱥᱟᱱᱛᱷᱟᱞ ᱵᱚ ᱮᱢ ᱠᱟᱜ, ᱫᱷᱤᱨᱤ ᱠᱷᱚᱡ ᱫᱷᱚᱨᱚᱢ ᱨᱮ ᱨᱩᱯᱟᱱᱛᱚᱨᱚᱱ ᱦᱮᱡ ᱠᱟᱱᱟ᱾ ᱟᱨ ᱥᱚᱝᱥᱟᱨ ᱨᱮ ᱚᱠᱟᱴᱟᱜ ᱴᱷᱟᱶ ᱨᱮᱦᱚᱸ ᱵᱚᱞᱮ ᱫᱷᱚᱨᱚᱢ ᱥᱚᱵᱫᱚ ᱵᱟᱠᱚ ᱢᱮᱱᱟ, ᱨᱤᱞᱤᱡᱚᱱ ᱠᱚ ᱢᱮᱱᱟ᱾ ᱨᱤᱞᱤᱡᱚᱱ ᱨᱮᱭᱟᱜ ᱢᱤᱱᱤᱝ ᱡᱩᱫᱟᱹ ᱜᱮᱭᱟ, ᱚᱱᱟ ᱫᱚ ᱡᱷᱩᱸᱰ ᱠᱚ ᱢᱮᱱᱟ, ᱡᱷᱩᱸᱰ᱾ ᱢᱤᱫᱴᱮᱡ ᱡᱷᱩᱸᱰ, ᱢᱤᱫᱴᱮᱡ ᱴᱤᱢ, ᱢᱤᱫᱴᱮᱡ ᱥᱚᱝᱜᱚᱴᱷᱚᱱ, ᱢᱤᱫᱴᱮᱡ ᱯᱚᱱᱛᱷ, ᱢᱤᱫᱴᱮᱡ ᱜᱨᱩᱯ ᱵᱚ ᱢᱮᱱ ᱫᱟᱲᱮᱭᱟᱠᱚᱣᱟ᱾ ᱞᱮᱠᱤᱱ ᱫᱷᱚᱨᱚᱢ ᱨᱮᱭᱟᱜ ᱜᱮ ᱟᱵᱚ ᱥᱤᱵᱟᱭ ᱫᱷᱚᱨᱚᱢ ᱨᱮᱭᱟᱜ ᱥᱚᱵᱫᱚ ᱨᱮᱭᱟᱜ ᱵᱮᱠᱷᱭᱟ ᱪᱤᱞᱤ ᱴᱷᱮᱡ ᱦᱚᱸ ᱵᱟᱹᱱᱩᱜᱼᱟ᱾ ᱪᱮᱫᱟᱜ? ᱚᱱᱟ ᱥᱚᱵᱫᱚ ᱟᱵᱚᱣᱟᱜ ᱠᱟᱱᱟ᱾ ᱚᱱᱟ ᱫᱷᱚᱨᱚᱢ ᱨᱮᱭᱟᱜ ᱢᱤᱱᱤᱝ ᱫᱚ ᱱᱩᱱᱟᱹᱜ ᱯᱩᱨᱟᱱᱟ ᱠᱟᱱᱟ, ᱚᱠᱟᱴᱟᱜ ᱫᱚ ᱩᱱᱟᱹᱜ ᱞᱟᱹᱴᱩ ᱫᱚᱨᱥᱚᱱ ᱠᱟᱱᱟ, ᱚᱠᱟᱴᱟᱜ ᱫᱚ ᱢᱟᱱᱚᱵ ᱥᱨᱤᱥᱴᱤ ᱨᱮᱭᱟᱜ ᱫᱚᱨᱥᱚᱱ, ᱚᱠᱟᱴᱟᱜ ᱫᱚ ᱯᱨᱚᱠᱨᱤᱛᱤ ᱥᱚᱸᱜᱮ ᱮᱰᱡᱟᱥᱴᱢᱮᱱᱴ ᱨᱮᱭᱟᱜ ᱫᱚᱨᱥᱚᱱ, ᱚᱠᱟᱴᱟᱜ ᱫᱚ ᱥᱚᱝᱥᱟᱨ ᱨᱮᱭᱟᱜ ᱡᱚᱛᱚ ᱠᱷᱚᱡ ᱫᱟᱲᱮ, ᱡᱚᱛᱚ ᱠᱷᱚᱡ ᱢᱟᱨᱮ ᱟᱨ ᱵᱚᱸᱜᱟ ᱵᱩᱨᱩ ᱠᱚ ᱥᱤᱨᱡᱚᱱ ᱦᱚᱴᱚ ᱟᱠᱟᱫ ᱟᱵᱚᱣᱟᱜ ᱫᱷᱚᱨᱚᱢ, ᱟᱵᱚᱣᱟᱜ ᱡᱤᱵᱚᱱ ᱥᱟᱹᱭᱞᱤ, ᱟᱵᱚᱣᱟᱜ ᱵᱷᱤᱛᱨᱤ ᱵᱟᱦᱨᱮ ᱦᱚᱲᱢᱚ, ᱵᱚᱸᱜᱟ ᱵᱩᱨᱩ ᱥᱚᱸᱜᱮ ᱥᱚᱢᱵᱚᱱᱫᱷᱚ, ᱥᱟᱢᱟᱡᱤᱠ ᱥᱚᱢᱵᱚᱱᱫᱷᱚ, ᱚᱠᱟᱴᱟᱜ ᱫᱚ ᱱᱤᱛᱚᱜ ᱦᱚᱲ ᱥᱟᱢᱟᱡᱤᱠ ᱥᱚᱢᱟᱡᱽᱵᱟᱫᱽ ᱜᱚᱴᱟ ᱥᱚᱝᱥᱟᱨ ᱨᱮ ᱛᱷᱤᱭᱳᱨᱤ ᱠᱚ ᱵᱤᱠᱥᱤᱛ ᱠᱮᱫᱟ, ᱫᱚᱨᱥᱚᱱ ᱠᱚ ᱵᱮᱱᱟᱣ ᱠᱟᱱᱟ᱾ ᱟᱵᱚᱣᱟᱜ ᱡᱤᱵᱚᱱ ᱥᱟᱹᱭᱞᱤ ᱦᱚᱸ ᱢᱟᱹᱡᱷᱤ ᱯᱨᱚᱛᱷᱟ ᱢᱮᱱᱟᱜᱼᱟ, ᱚᱠᱟᱴᱟᱜ ᱫᱚ ᱟᱹᱰᱤ ᱜᱮ ᱵᱳᱭᱜᱟᱱᱤᱠ, ᱟᱹᱰᱤ ᱜᱮ ᱵᱮᱣᱦᱟᱨᱤᱠᱟ᱾ ᱩᱫᱟᱦᱚᱨᱚᱱ ᱞᱟᱹᱜᱤᱫ ᱟᱵᱚ ᱥᱩᱨ ᱥᱩᱨ ᱨᱮ ᱱᱚᱴᱤ ᱜᱨᱚᱦᱚ ᱢᱮᱱᱟᱜᱼᱟ᱾ ᱟᱵᱚ ᱥᱩᱨ ᱨᱮ ᱥᱤᱧ ᱪᱟᱸᱫᱚ ᱢᱤᱫᱴᱮᱡ ᱜᱨᱚᱦᱚ ᱠᱟᱱᱟ, ᱡᱚᱛᱚ ᱠᱷᱚᱡ ᱡᱷᱟᱹᱞ ᱨᱮᱫᱚ ᱥᱤᱧ ᱪᱟᱸᱫᱚ ᱢᱮᱱᱟᱭᱟ᱾ ᱚᱱᱟ ᱠᱷᱚᱡ ᱥᱩᱨ ᱨᱮ ᱟᱵᱚ ᱴᱷᱮᱡ ᱟᱴᱴᱤ ᱜᱨᱚᱦᱚ ᱢᱮᱱᱟᱜ ᱠᱚᱣᱟ᱾ ᱩᱱᱠᱩ ᱦᱚᱸ ᱮᱠ ᱫᱩᱥᱨᱮ ᱨᱮᱭᱟᱜ ᱢᱮᱜᱱᱮᱴ, ᱚᱠᱟᱴᱟᱜ ᱫᱚ ᱩᱱᱠᱩ ᱴᱷᱮᱡ ᱢᱮᱱᱟᱜᱼᱟ, ᱪᱩᱢᱵᱚᱠᱤᱭᱚ ᱥᱚᱠᱛᱤ ᱢᱮᱱᱟᱜᱼᱟ, ᱚᱠᱟᱴᱟᱜ ᱫᱚ ᱚᱨᱵᱤᱴ ᱢᱮᱱᱟᱜᱼᱟ, ᱮᱠ ᱫᱩᱥᱨᱮ ᱨᱮ ᱵᱤᱥᱣᱟᱥ ᱠᱟᱛᱮ, ᱮᱠ ᱫᱩᱥᱨᱮ ᱨᱮ ᱥᱟᱹᱨᱤ ᱥᱟᱹᱨᱤ ᱠᱟᱛᱮ ᱩᱱᱠᱩ ᱠᱚ ᱮᱠ ᱫᱩᱥᱨᱮ ᱨᱮᱠᱚ ᱟᱹᱪᱩᱨᱚᱜ ᱠᱟᱱᱟ, ᱨᱟᱭᱤᱴ ᱴᱩ ᱞᱮᱯᱷᱴ᱾ ᱡᱚᱡᱚᱢ ᱠᱷᱚᱡ ᱞᱮᱸᱜᱟ ᱟᱲᱮ ᱛᱮ ᱛᱤᱱᱟᱹᱜ ᱜᱨᱚᱦᱚ ᱢᱮᱱᱟᱜ ᱠᱚᱣᱟ ᱟᱵᱚ ᱟᱲᱮ ᱨᱮ, ᱡᱚᱛᱚ ᱥᱚᱢᱩᱦᱚ ᱨᱮ ᱢᱮᱱᱟᱜ ᱠᱚᱣᱟ ᱟᱨ ᱮᱠ ᱫᱩᱥᱨᱮ ᱨᱮᱭᱟᱜ ᱚᱨᱵᱤᱴ ᱨᱮ ᱵᱟᱠᱚ ᱵᱚᱞᱚᱜ ᱠᱟᱱᱟ᱾ ᱚᱸᱰᱮ ᱥᱟᱹᱜᱟᱹᱭ ᱛᱚᱯᱟᱢ ᱢᱮᱱᱟᱜᱼᱟ᱾ ᱩᱱᱠᱩ ᱜᱨᱚᱦᱚ ᱴᱷᱮᱡ ᱦᱚᱸ ᱮᱠ ᱫᱩᱥᱨᱟ ᱨᱮ ᱥᱟᱹᱜᱟᱹᱭ ᱢᱮᱱᱟᱜᱼᱟ᱾ ᱵᱚᱞᱮ ᱚᱠᱚᱭᱴᱟᱜ ᱜᱨᱚᱦᱚᱣᱟᱜ ᱛᱤᱱᱟᱹᱜ ᱯᱟᱣᱟᱨ ᱢᱮᱱᱟᱜᱼᱟ ᱟᱨ ᱛᱤᱱᱟᱹᱜ ᱡᱷᱟᱹᱞ ᱛᱮᱭ ᱟᱹᱪᱩᱨᱚᱜᱼᱟ, ᱟᱨ ᱩᱱᱤ ᱥᱩᱨ ᱞᱮᱱᱠᱷᱟᱡ ᱚᱱᱟ ᱱᱚᱴᱤ ᱜᱨᱚᱦᱚᱣᱟᱜ ᱜᱮ ᱨᱟᱱᱤᱝ ᱪᱚᱠᱨᱚ ᱚᱠᱟᱴᱟᱜ ᱢᱮᱱᱟᱜᱼᱟ, ᱚᱱᱟ ᱵᱟᱹᱲᱤᱡᱚᱜᱼᱟ ᱟᱨ ᱱᱤᱭᱟᱹ ᱯᱨᱤᱛᱷᱤᱵᱤ ᱰᱟᱢᱟᱰᱳᱞᱚᱜᱼᱟ᱾ ᱚᱠᱟᱴᱟᱜ ᱴᱷᱟᱹᱠᱩᱨ ᱴᱷᱟᱹᱠᱨᱟᱹᱱ ᱠᱤᱱ ᱥᱤᱨᱡᱚᱱ ᱦᱚᱴᱚ ᱟᱠᱟᱫ ᱱᱤᱭᱚᱢ ᱡᱚᱛᱚ ᱵᱟᱨᱵᱟᱫᱚᱜᱼᱟ᱾ ᱚᱱᱟ ᱤᱭᱟᱹᱛᱮ ᱟᱵᱚᱣᱟᱜ ᱫᱷᱚᱨᱚᱢ ᱫᱚ ᱠᱚᱢᱯᱞᱤᱴᱞᱤ ᱵᱚᱞᱮ ᱟᱵᱚᱣᱟᱜ ᱟᱹᱨᱤᱪᱟᱹᱞᱤ, ᱡᱚᱱᱚᱢ ᱢᱨᱤᱛᱭᱩ ᱥᱚᱝᱥᱠᱟᱨ ᱠᱷᱚᱡ ᱞᱟᱹᱭᱛᱮ, ᱟᱵᱚᱣᱟᱜ ᱥᱤᱨᱡᱚᱱ ᱠᱷᱚᱡ ᱞᱟᱹᱭᱛᱮ, ᱟᱵᱚᱣᱟᱜ ᱚᱠᱟᱴᱟᱜ ᱫᱚ ᱜᱩᱡᱩᱜ ᱵᱩᱨᱩᱜ ᱚᱠᱟᱴᱟᱜ ᱢᱮᱱᱟᱜᱼᱟ, ᱚᱱᱟ ᱡᱚᱛᱚ ᱫᱷᱚᱨᱚᱢ ᱥᱚᱸᱜᱮ ᱢᱮᱱᱟᱜᱼᱟ᱾ ᱞᱮᱠᱤᱱ ᱟᱨ ᱠᱚ ᱡᱟᱹᱛ ᱨᱮ ᱚᱱᱠᱟ ᱫᱚ ᱵᱟᱹᱱᱩᱜᱼᱟ᱾ ᱢᱤᱫᱴᱮᱡ ᱵᱚᱸᱜᱟ ᱢᱮᱱᱟᱭ ᱛᱟᱭᱟ ᱟᱨ 8-10 ᱜᱷᱚᱱᱴᱟᱭ ᱯᱩᱡᱟᱹᱭᱟ, ᱛᱟᱠᱤ ᱡᱟᱫᱟᱧ ᱠᱩᱢᱵᱽᱲᱩ ᱫᱟᱲᱮᱭᱟᱜ ᱢᱟ, ᱡᱟᱫᱟᱧ ᱵᱚᱫᱢᱟᱥᱤ ᱫᱟᱲᱮᱭᱟᱜ ᱢᱟ, ᱤᱧ ᱨᱮᱱ ᱜᱤᱫᱽᱨᱟᱹ ᱠᱚ ᱯᱟᱲᱦᱟᱜ ᱢᱟ, ᱮᱴᱟᱜ ᱯᱚᱲᱚᱥᱤ ᱨᱮᱱ ᱫᱚᱠᱚ ᱯᱷᱮᱞᱚᱜ ᱢᱟ᱾ ᱚᱱᱠᱟᱱ ᱠᱚᱱᱥᱮᱯᱴ ᱣᱟᱞᱟ ᱫᱷᱚᱨᱚᱢ ᱛᱟᱠᱚ᱾ ᱩᱱᱠᱩᱣᱟᱜ ᱫᱚ ᱮᱲᱮ ᱯᱨᱮᱠᱴᱤᱥ ᱢᱮᱱᱟᱜᱼᱟ᱾ ᱤᱧ ᱱᱟᱥᱮᱭᱟᱜ ᱚᱠᱟᱴᱟᱜ ᱫᱚ ᱨᱤᱥᱟᱨᱪ ᱦᱩᱭ ᱠᱟᱱ, ᱚᱱᱚᱲᱤ ᱠᱟᱛᱷᱟᱧ ᱞᱟᱹᱭ ᱯᱮᱭᱟ, ᱚᱠᱟᱴᱟᱜ ᱫᱚ ᱟᱯᱮ ᱠᱚ ᱞᱟᱹᱜᱤᱫ ᱦᱚᱸ ᱥᱟᱹᱨᱤ ᱠᱟᱱᱟ᱾ ᱟᱨ ᱛᱮᱦᱮᱧᱟᱜ ᱡᱟᱢᱟᱱᱟ ᱨᱮ ᱰᱟᱭᱜᱱᱳᱥᱤᱥ ᱴᱮᱠᱱᱳᱞᱚᱡᱤ ᱱᱩᱱᱟᱹᱜ ᱞᱟᱦᱟ ᱠᱮᱫᱟ, ᱠᱷᱳᱡᱽ ᱚᱱᱩᱥᱚᱱᱫᱷᱟᱱ ᱱᱩᱱᱟᱹᱜ ᱞᱟᱦᱟ ᱠᱮᱫᱟ, ᱵᱚᱞᱮ ᱡᱟᱦᱟᱸᱭ ᱨᱩᱣᱟᱹᱭᱮᱱᱟ ᱫᱚ ᱵᱚᱞᱮ ᱩᱱᱤ 10 ᱴᱟᱠᱟ ᱨᱮᱭᱟᱜ ᱴᱮᱵᱞᱮᱴ ᱮ ᱡᱚᱢ ᱞᱟᱹᱜᱤᱫ 10,000 ᱨᱮᱭᱟᱜ ᱰᱟᱭᱜᱱᱳᱥᱤᱥ ᱦᱩᱭ ᱫᱟᱲᱮᱭᱟᱜᱼᱟ᱾ ᱩᱱᱤ ᱨᱳᱜᱽ ᱯᱟᱛᱟᱭ ᱞᱟᱜᱟᱣᱟ, ᱩᱱᱤ ᱴᱷᱮᱡ 50 ᱠᱤᱥᱤᱢ ᱨᱮᱭᱟᱜ ᱴᱮᱥᱴ ᱦᱩᱭ ᱫᱟᱲᱮᱭᱟᱜᱼᱟ, ᱵᱞᱟᱰ ᱴᱮᱥᱴ ᱣᱟᱜᱮᱨᱟ ᱣᱟᱜᱮᱨᱟ ᱡᱚᱛᱚ ᱴᱮᱥᱴ ᱦᱩᱭᱩᱜᱼᱟ᱾ ᱚᱱᱟ ᱴᱮᱥᱴ ᱛᱟᱭᱚᱢ ᱨᱳᱜᱽ ᱯᱟᱛᱟᱭ ᱞᱟᱜᱟᱣᱟ, ᱟᱫᱚ ᱢᱚᱛᱮ ᱨᱟᱱᱮ ᱮᱢᱟᱣᱟᱭᱟ᱾ ᱭᱟᱱᱤ ᱵᱳᱭᱜᱟᱱᱤᱠ ᱡᱩᱜᱽ ᱠᱟᱱᱟ, ᱰᱟᱭᱜᱱᱳᱥᱤᱥ ᱨᱮᱭᱟᱜ ᱡᱩᱜᱽ ᱠᱟᱱᱟ᱾ ᱵᱤᱱᱟ ᱨᱳᱜᱽ ᱯᱟᱛᱟ ᱞᱟᱜᱟᱣ ᱛᱮ ᱢᱤᱫᱴᱮᱡ ᱴᱮᱵᱞᱮᱴ ᱦᱚᱸ ᱡᱟᱦᱟᱸᱭ ᱵᱟᱭ ᱚᱞ ᱫᱟᱲᱮᱣᱟᱢᱟ, ᱵᱟᱝ ᱜᱟᱱᱚᱜᱼᱟ᱾ ᱩᱱᱤ ᱵᱚᱛᱚᱨ ᱛᱟᱦᱮᱱ ᱛᱟᱭᱟ, ᱡᱩᱫᱤ ᱨᱳᱜᱽ ᱮᱴᱟᱜᱼᱟ ᱟᱨ ᱨᱟᱱ ᱮᱴᱟᱜ ᱤᱧ ᱮᱢᱟᱭᱟ, ᱩᱱᱤᱭᱟᱜ ᱢᱚᱛ ᱦᱤᱡᱩᱜ ᱛᱟᱭᱟ, ᱩᱱᱤ ᱜᱚᱡ ᱫᱟᱲᱮᱣᱟᱜᱼᱟ᱾ ᱡᱩᱫᱤ ᱩᱱᱤ ᱰᱚᱠᱴᱚᱨ ᱠᱟᱱ ᱠᱷᱟᱡ, ᱣᱤᱫᱟᱣᱩᱴ ᱮᱱᱤ ᱰᱟᱭᱜᱱᱳᱥᱤᱥ ᱢᱤᱫᱴᱮᱡ ᱴᱮᱵᱞᱮᱴ ᱦᱚᱸ ᱵᱟᱭ ᱮᱢ ᱫᱟᱲᱮᱣᱟᱭᱟ᱾ ᱚᱱᱠᱟᱜᱮ ᱟᱵᱚᱣᱟᱜ ᱥᱚᱢᱟᱡᱽ ᱨᱮᱦᱚᱸ ᱟᱢ ᱚᱠᱚᱭ ᱠᱟᱱᱟ, ᱟᱢᱟᱜ ᱯᱨᱚᱠᱨᱤᱛᱤ ᱥᱚᱸᱜᱮ ᱮᱰᱡᱟᱥᱴᱢᱮᱱᱴ ᱪᱮᱫ, ᱟᱢᱟᱜ ᱫᱷᱚᱨᱚᱢ ᱪᱮᱫ, ᱟᱢᱟᱜ ᱥᱟᱢᱟᱡᱤᱠ ᱫᱟᱭᱤᱛᱛᱚ ᱪᱮᱫ, ᱟᱢ ᱪᱮᱫ ᱞᱮᱠᱟ ᱢᱮᱱᱟᱢᱟ, ᱟᱢᱟᱜ ᱨᱟᱡᱽᱱᱤᱛᱤᱠ ᱞᱟᱹᱭᱛᱮ, ᱵᱮᱯᱟᱨᱤᱠ ᱞᱟᱹᱭᱛᱮ, ᱥᱮᱪᱪᱷᱤᱠ ᱜᱚᱛᱤᱵᱤᱫᱷᱤ ᱞᱟᱹᱭᱛᱮ, ᱡᱚᱛᱚᱣᱟᱜ ᱪᱤᱡᱽ ᱟᱢᱟᱜ ᱛᱤ ᱨᱮ ᱵᱟᱰᱟᱭ ᱡᱟᱹᱨᱩᱲᱟ᱾ ᱟᱢ ᱵᱟᱰᱟᱭ ᱡᱟᱹᱨᱩᱲᱟ ᱟᱢ ᱚᱠᱚᱭ ᱠᱟᱱᱟ᱾ ᱟᱢᱟᱜ ᱚᱛᱤᱛ ᱢᱮᱱᱟᱜ ᱠᱷᱟᱡ ᱟᱢᱟᱜ ᱵᱚᱨᱛᱚᱢᱟᱱ ᱦᱚᱸ ᱢᱮᱱᱟᱜᱼᱟ, ᱟᱢᱟᱜ ᱵᱚᱨᱛᱚᱢᱟᱱ ᱦᱚᱸ ᱢᱮᱱᱟᱜ ᱠᱷᱟᱡ ᱟᱢᱟᱜ ᱵᱷᱚᱵᱤᱥᱥᱚ ᱦᱚᱸ ᱢᱮᱱᱟᱜᱼᱟ᱾ ᱟᱨ ᱚᱠᱚᱭᱴᱟᱜ ᱥᱚᱢᱟᱡᱽ ᱟᱭᱟᱜ ᱚᱛᱤᱛ ᱮ ᱵᱟᱰᱟᱭᱟ, ᱤᱛᱤᱦᱟᱥ ᱮ ᱵᱟᱰᱟᱭᱟ, ᱩᱱᱤ ᱵᱚᱨᱛᱚᱢᱟᱱ ᱨᱮ ᱥᱚᱢᱚᱭ ᱥᱚᱢᱟᱡᱽ ᱥᱮ ᱛᱟᱲᱟᱢ ᱫᱟᱲᱮᱭᱟᱜᱼᱟ, ᱥᱚᱢᱚᱭ ᱞᱮᱠᱟᱭ ᱦᱩᱠᱟᱹ ᱫᱟᱲᱮᱭᱟᱜᱼᱟ, ᱥᱚᱢᱚᱭ ᱞᱮᱠᱟᱭ ᱮᱱᱮᱡ ᱫᱟᱲᱮᱭᱟᱜᱼᱟ, ᱥᱚᱢᱚᱭ ᱞᱮᱠᱟᱭ ᱨᱚᱲ ᱞᱟᱸᱫᱟ ᱫᱟᱲᱮᱭᱟᱜᱼᱟ᱾ ᱚᱠᱚᱭ ᱵᱚᱨᱛᱚᱢᱟᱱ ᱨᱮ ᱯᱷᱤᱴ ᱢᱮᱱᱟᱭᱟ, ᱩᱱᱤ ᱜᱮ ᱵᱷᱚᱵᱤᱥᱥᱚ ᱨᱮ ᱯᱷᱤᱴ᱾ ᱯᱷᱤᱴ ᱮ ᱛᱟᱦᱮᱸ ᱫᱟᱲᱮᱭᱟᱜᱼᱟ᱾ ᱭᱚᱫᱤ ᱩᱱᱤ ᱯᱟᱥᱴ ᱵᱟᱭ ᱵᱟᱰᱟᱭᱟ ᱫᱚ ᱯᱨᱮᱡᱮᱱᱴ ᱠᱚᱱᱯᱷᱤᱭᱩᱡᱚᱱ ᱨᱮ ᱛᱟᱦᱮᱱᱟ, ᱟᱨ ᱯᱨᱮᱡᱮᱱᱴ ᱠᱚᱱᱯᱷᱤᱭᱩᱡᱚᱱ ᱨᱮ ᱢᱮᱱᱟᱭᱟ ᱫᱚ ᱵᱷᱚᱵᱤᱥᱭᱚ ᱢᱚᱛ ᱠᱟᱱ ᱛᱟᱭᱟ, ᱩᱱᱤ ᱞᱟᱹᱜᱤᱫ ᱜᱷᱟᱴᱞᱚᱜ ᱨᱮ ᱵᱚᱞᱚᱜ ᱛᱚᱭ ᱢᱮᱱᱟᱜᱼᱟ, ᱩᱱᱤ ᱥᱚᱢᱟᱡᱟᱜ ᱚᱥᱛᱤᱛᱛᱚ ᱢᱮᱴᱟᱜ ᱛᱚᱭ ᱢᱮᱱᱟᱜᱼᱟ᱾ ᱚᱱᱟ ᱤᱭᱟᱹᱛᱮ ᱟᱵᱚᱣᱟᱜ ᱥᱚᱢᱟᱡᱽ, ᱟᱢᱟᱜ ᱦᱚᱞᱟ ᱢᱮᱱᱟᱜᱼᱟ, ᱡᱚᱛᱚ ᱤᱛᱤᱦᱟᱥ ᱵᱟᱰᱟᱭ ᱡᱟᱹᱨᱩᱲᱟ, ᱟᱢ ᱚᱠᱚᱭ ᱠᱟᱱᱟ᱾ ᱚᱱᱟᱢ ᱵᱟᱰᱟᱭ ᱞᱮᱠᱷᱟᱡ ᱜᱮ ᱟᱢ ᱛᱮᱦᱮᱧᱮᱢ ᱞᱟᱠᱲᱟ ᱞᱮᱠᱟᱢ ᱛᱟᱨᱟᱥ ᱫᱟᱲᱮᱭᱟᱜᱼᱟ᱾ ᱛᱮᱦᱮᱧ ᱤᱧ ᱚᱠᱚᱭ ᱠᱟᱱᱟ? ᱥᱟᱱᱛᱟᱞ ᱠᱟᱹᱱᱟᱹᱧ, ᱤᱧᱟᱹᱜ ᱡᱚᱛᱚᱣᱟᱜ ᱪᱤᱡᱽ ᱢᱮᱱᱟᱜᱼᱟ᱾ ᱚᱠᱟᱴᱟᱜ ᱫᱚᱠᱚ ᱢᱮᱱᱟ ᱤᱱᱰᱤᱯᱮᱱᱰᱮᱱᱴ ᱥᱳᱥᱟᱭᱴᱤ, ᱢᱤᱫᱴᱮᱡ ᱟᱛᱢᱚᱱᱤᱨᱵᱷᱚᱨ ᱥᱚᱢᱟᱡᱽ, ᱢᱤᱫᱴᱮᱡ ᱟᱛᱢᱚᱱᱤᱨᱵᱷᱚᱨ ᱥᱚᱢᱟᱡᱽ ᱡᱚᱛᱚᱣᱟᱜ ᱪᱤᱡᱽ ᱛᱮ ᱭᱩᱠᱛ᱾ ᱩᱱᱤ ᱴᱷᱮᱡ ᱮᱱᱮᱡ ᱥᱮᱨᱮᱧ, ᱵᱚᱸᱜᱟ ᱵᱩᱨᱩ, ᱨᱟᱱ ᱢᱩᱨᱜᱟᱹᱱ, ᱨᱟᱹᱥᱠᱟᱹ, ᱭᱟ ᱡᱟᱦᱟᱸᱭ ᱴᱟᱜ ᱮ ᱡᱷᱟᱜᱽᱲᱟᱭᱮᱱᱟ, ᱚᱸᱰᱮ ᱱᱭᱟᱭ ᱯᱨᱚᱱᱟᱞᱤ ᱦᱚᱸ ᱢᱮᱱᱟᱜᱼᱟ᱾ ᱱᱚᱝᱠᱟᱱ ᱵᱤᱠᱥᱤᱛ ᱥᱚᱢᱟᱡᱽ, ᱱᱚᱝᱠᱟᱱ ᱵᱤᱠᱥᱤᱛ ᱟᱹᱫᱤᱵᱟᱹᱥᱤ ᱥᱚᱢᱟᱡᱽ ᱜᱚᱴᱟ ᱥᱚᱝᱥᱟᱨ ᱨᱮ ᱵᱟᱹᱱᱩᱜ ᱠᱚᱣᱟ᱾ ᱚᱱᱠᱟᱱ ᱥᱚᱢᱟᱡᱽ ᱨᱮᱱ ᱵᱚᱝᱥᱚ ᱟᱵᱚ ᱥᱟᱢᱟᱱᱭᱚ ᱦᱚᱲ ᱵᱚ ᱵᱟᱝ ᱠᱟᱱᱟ᱾ ᱥᱚᱝᱥᱟᱨ ᱨᱮ ᱡᱚᱛᱚ ᱠᱷᱚᱡ ᱫᱟᱸᱫᱮᱨ, ᱡᱚᱛᱚ ᱠᱷᱚᱡ ᱠᱤᱥᱟᱹᱬ ᱟᱨ ᱡᱚᱛᱚ ᱠᱷᱚᱡ ᱢᱚᱦᱚᱛᱛᱚᱯᱩᱨᱱᱚ ᱥᱚᱢᱟᱡᱽ ᱨᱮᱱ ᱚᱝᱥ ᱠᱟᱱᱟ ᱵᱚ᱾ ᱚᱱᱟ ᱢᱟᱭᱟᱝ ᱟᱵᱚᱣᱟᱜ ᱦᱚᱲᱢᱚ ᱨᱮ ᱧᱤᱨ ᱵᱟᱲᱟᱭ ᱠᱟᱱᱟ᱾ ᱟᱵᱚ ᱫᱚ ᱚᱱᱠᱟᱱ ᱪᱷᱩᱛ ᱠᱟᱹᱴᱤᱡ ᱡᱟᱹᱛ ᱵᱚ ᱵᱟᱝ ᱠᱟᱱᱟ᱾ ᱥᱚᱝᱥᱟᱨ ᱨᱮᱱ ᱡᱚᱛᱚ ᱠᱷᱚᱡ ᱚᱵᱚᱞ, ᱡᱚᱛᱚ ᱠᱷᱚᱡ ᱥᱚᱵᱚᱞ, ᱡᱚᱛᱚ ᱠᱷᱚᱡ ᱥᱚᱠᱪᱚᱢ ᱯᱚᱨᱤᱵᱟᱨ ᱨᱮᱱ ᱵᱚᱝᱥᱚᱣᱟᱜ ᱢᱟᱭᱟᱝ ᱧᱤᱨ ᱵᱟᱲᱟᱭ ᱠᱟᱱᱟ ᱟᱵᱚᱣᱟᱜ ᱨᱮ᱾